ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱦᱟᱯᱲᱟᱢ ᱠᱚ ᱞᱮᱠᱟᱛᱮ ᱥᱮᱫᱟᱭ ᱴᱩᱰᱩ ᱯᱟᱹᱨᱤᱥ ᱠᱚᱣᱟᱜ ᱜᱟᱲ ᱧᱩᱛᱩᱢ ᱪᱮᱫ ᱛᱟᱦᱮᱸ ᱠᱟᱱᱟ? ᱛᱮᱞᱟ, ᱥᱤᱢ ᱜᱟᱲ ᱥᱮ ᱞᱩᱠᱩᱭᱵᱟᱹᱲᱤ ᱜᱟᱲ᱾ ᱵᱷᱟᱥᱟ ᱵᱤᱜᱽᱜᱟᱱ ᱨᱮᱱᱟᱜ ᱯᱚᱫᱽ ᱵᱤᱜᱽᱜᱟᱱ ᱨᱮᱫᱚ ᱪᱮᱫ ᱯᱟᱲᱦᱟᱣ ᱦᱩᱭᱩᱜᱼᱟ? ᱛᱮᱞᱟ, ᱥᱟᱵᱟᱫ ᱵᱤᱪᱟᱹᱨ ᱯᱟᱲᱦᱟᱣ ᱦᱩᱭᱩᱜ ᱛᱟᱦᱮᱸᱫ᱾ ᱵᱷᱟᱥᱟ ᱵᱤᱜᱽᱜᱟᱱ ᱥᱮ ᱯᱟᱹᱨᱥᱤ ᱥᱟᱬᱮᱥ ᱨᱮ ᱰᱤᱝ ᱰᱚᱝ ᱵᱟᱫᱽ ᱨᱮᱱ ᱢᱩᱞ ᱯᱨᱚᱵᱚᱨᱛᱚᱠ ᱫᱚ ᱚᱠᱚᱭ ᱠᱟᱱᱟᱭ? ᱛᱮᱞᱟ, ᱯᱞᱮᱴᱳ ᱠᱟᱱᱟᱭ᱾ ᱩᱯᱚᱥᱚᱱ ᱥᱮ ᱮᱞᱟᱯᱷᱚᱱ ᱨᱮᱱᱟᱜ ᱩᱫᱟᱦᱚᱨᱚᱱ ᱪᱮᱫ ᱞᱮᱠᱟ? ᱛᱮᱞᱟ, ᱫᱚᱱᱛᱚ ᱥᱚ ᱫᱤᱨᱜᱷᱤ ᱥᱤ, ᱫᱚᱱᱛᱚ ᱥᱚ ᱤᱠᱟᱨ ᱥᱮ, ᱫᱚᱱᱛᱚ ᱥᱚ ᱥᱩᱥᱩ, ᱫᱚᱱᱛᱚ ᱥᱚ ᱚᱠᱟᱨ ᱥᱳ᱾ ᱯᱟᱹᱨᱥᱤ ᱥᱟᱬᱮᱥ ᱞᱮᱠᱟᱛᱮ ᱥᱟᱱᱛᱟᱞᱤ ᱯᱟᱹᱨᱥᱤ ᱪᱮᱫ ᱞᱮᱠᱟᱱ ᱯᱟᱹᱨᱥᱤ ᱠᱟᱱᱟ? ᱛᱮᱞᱟ, ᱚᱥᱞᱤᱥᱴᱚ ᱡᱳᱜᱟᱛᱛᱚᱠ ᱯᱟᱹᱨᱥᱤ ᱠᱟᱱᱟ᱾ ᱯᱚ, ᱯᱷᱚ, ᱵᱚ, ᱵᱷᱚ, ᱢᱚ ᱟᱠᱷᱚᱨ ᱫᱚ ᱚᱠᱟ ᱛᱷᱚᱠ ᱨᱮᱱᱟᱜ ᱟᱲᱟᱝ ᱠᱟᱱᱟ? ᱛᱮᱞᱟ, ᱞᱩᱴᱤ ᱟᱲᱟᱝ ᱥᱮ ᱳଷ୍ᱴᱷᱚ ᱟᱲᱟᱝ᱾ ᱥᱟᱱᱛᱟᱲᱤ ᱵᱮᱛᱮᱭᱟᱱ ᱞᱮᱠᱟᱛᱮ ᱢᱩᱨᱩᱢ ᱡᱟᱱᱣᱟᱨ ᱨᱮᱱ ᱠᱩᱲᱤ ᱡᱟᱱᱟᱝ ᱨᱩᱯ ᱫᱚ ᱪᱤᱞᱤ ᱠᱚ ᱢᱮᱛᱟ ᱠᱚᱣᱟ? ᱛᱮᱞᱟ, ᱥᱚᱥᱟᱢ ᱠᱚ ᱢᱮᱛᱟ ᱠᱚᱣᱟ᱾ ᱦᱤᱱᱫᱤ ᱱᱟᱴᱚᱠ ᱥᱟᱦᱤᱛᱛᱚ ᱨᱮ ᱮᱛᱚᱦᱚᱵ ᱱᱟᱴᱚᱠ ᱱᱚᱦᱩᱥ ᱱᱟᱴᱚᱠ ᱫᱚ ᱚᱠᱚᱭ ᱚᱞ ᱟᱠᱟᱫᱟ? ᱛᱮᱞᱟ, ᱜᱳᱯᱟᱞ ᱪᱚᱱᱫᱨᱚ ᱚᱞ ᱟᱠᱟᱫᱟ᱾ ᱤᱱᱟᱹ ᱛᱟᱭᱚᱢ ᱯᱨᱮᱢᱪᱚᱱᱫᱨᱚ ᱦᱟᱜ ᱯᱮᱭᱟ ᱱᱟᱴᱚᱠ ᱨᱮᱭᱟᱜ ᱧᱩᱛᱩᱢ ᱚᱞ ᱢᱮ᱾ ᱛᱮᱞᱟ, ᱵᱟᱲᱮ ᱜᱷᱚᱨ ᱠᱤ ᱵᱮᱴᱤ, ᱯᱚᱧᱪᱚ ᱯᱚᱨᱢᱮᱥᱣᱚᱨ, ᱯᱩᱥ ᱠᱤ ᱨᱟᱛ᱾ ᱵᱟᱝᱞᱟ ᱥᱟᱦᱤᱛᱛᱚ ᱨᱮ ᱢᱮᱜᱷᱱᱟᱫ ᱵᱳᱫᱷ ᱠᱟᱵᱵᱚ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ, ᱢᱟᱭᱠᱮᱞ ᱢᱚᱫᱷᱩᱥᱩᱫᱚᱱ ᱫᱚᱛᱛᱚ᱾ ᱨᱚᱵᱤᱱᱫᱨᱚᱱᱟᱛᱷ ᱴᱷᱟᱹᱠᱩᱨᱟᱜ ᱢᱤᱫᱴᱟᱝ ᱱᱟᱴᱚᱠ ᱨᱮᱱᱟᱜ ᱧᱩᱛᱩᱢ? ᱛᱮᱞᱟ, ᱰᱟᱠᱜᱷᱚᱨ᱾ ᱢᱮᱜᱷᱫᱩᱛ ᱚᱱᱚᱬᱦᱮ ᱫᱚ ᱥᱚᱝᱥᱠᱨᱤᱛ ᱥᱟᱦᱤᱛᱛᱚ ᱨᱮᱱ ᱚᱠᱚᱭ ᱥᱟᱦᱤᱛᱛᱚᱠᱟᱨᱮ ᱚᱞ ᱟᱠᱟᱫᱟ? ᱛᱮᱞᱟ, ᱠᱟᱞᱤᱫᱟᱥᱮ ᱚᱞ ᱟᱠᱟᱫᱟ᱾ ᱱᱮᱠᱥᱴ ᱠᱚᱥᱪᱮᱱ, कविता उत्तम उत्तम शब्दों का उत्तम उत्तम क्रम विधान है। Poetry is the best word in the best order. ᱱᱚᱣᱟ ᱠᱟᱛᱷᱟ ᱫᱚ ᱚᱠᱚᱭ ᱢᱮᱱ ᱟᱠᱟᱫᱟ? ᱛᱮᱞᱟ, ᱠᱳᱞᱨᱤᱡᱽ ᱮ ᱢᱮᱱ ᱟᱠᱟᱫᱟ᱾ ᱠᱟᱹᱦᱱᱤ ᱨᱮᱱᱟᱝ ᱜᱩᱱ ᱠᱚ ᱞᱮᱠᱟᱛᱮ ᱠᱟᱹᱦᱱᱤ ᱨᱮᱫᱚ ᱛᱤᱱᱟᱹᱜ ᱛᱤᱱᱟᱹᱜ ᱛᱮᱛᱮᱫ ᱢᱮᱱᱟᱜᱼᱟ? ᱛᱮᱞᱟ, ᱛᱩᱨᱩᱭ ᱜᱚᱴᱟᱝ᱾ निबंध मौलिक व्यक्तित्व की वास्तविक अभिव्यक्ति है। Essay is the genuine expression of the original person. ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱡᱮ ᱵᱤ ᱵᱨᱤᱥᱴᱚᱞ ᱮ ᱢᱮᱱ ᱟᱠᱟᱫᱟ᱾ ᱠᱩᱠᱞᱤ, ᱢᱤᱫᱴᱟᱝ ᱦᱚᱲ ᱠᱟᱹᱦᱱᱤ ᱨᱮᱱᱟᱜ ᱧᱩᱛᱩᱢ ᱚᱞ ᱢᱮ᱾ ᱛᱮᱞᱟ, ᱦᱟᱹᱛᱤ ᱟᱨ ᱢᱩᱡ ᱨᱮᱭᱟᱜ ᱠᱟᱛᱷᱟ᱾ ᱢᱟᱭᱟᱡᱟᱞ ᱠᱟᱹᱦᱱᱤ ᱯᱩᱛᱷᱤ ᱫᱚ ᱚᱠᱟ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ, 1987 ᱥᱟᱞ ᱨᱮ᱾ ᱪᱷᱳᱴᱨᱟᱭ ᱫᱮᱥ ᱢᱟᱹᱡᱷᱤᱭᱟᱜ ᱠᱟᱛᱷᱟ ᱚᱱᱚᱞ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱨᱟᱭᱟ ᱥᱚᱨᱮᱱᱮ ᱚᱞ ᱟᱠᱟᱫᱟ᱾ ᱚᱱᱛᱚ ᱵᱟᱦᱟ ᱢᱟᱞᱟ ᱚᱱᱚᱬᱦᱮ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱛᱮᱡᱽ ᱱᱟᱨᱟᱭᱚᱱ ᱢᱩᱨᱢᱩᱭ ᱚᱞ ᱟᱠᱟᱫᱟ᱾ ᱦᱟᱲᱢᱟᱦᱟᱜ ᱟᱛᱳ ᱜᱟᱢᱟᱢ ᱫᱚ ᱪᱤᱞᱤ ᱡᱟᱹᱛᱤ ᱠᱚ ᱵᱟᱵᱚᱛ ᱚᱞ ᱢᱮᱱᱟᱜᱼᱟ? ᱛᱮᱞᱟ, ᱥᱟᱶᱛᱟᱞ ᱟᱨ ᱯᱟᱦᱟᱲᱤᱭᱟᱹ ᱠᱚ ᱵᱟᱵᱚᱛ ᱚᱞ ᱦᱮᱱᱟᱜᱼᱟ᱾ ᱤᱱᱟᱹ ᱛᱟᱭᱚᱢ ᱛᱤᱨᱤ ᱚᱱᱚᱬᱦᱮ ᱯᱩᱛᱷᱤ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ, ᱦᱚᱨᱤᱦᱚᱨ ᱦᱟᱸᱥᱫᱟ᱾ ᱠᱚᱪᱮ ᱠᱟᱲᱵᱟ ᱯᱩᱛᱷᱤ ᱫᱚ ᱪᱮᱫ ᱯᱩᱛᱷᱤ ᱠᱟᱱᱟ? ᱛᱮᱞᱟ, ᱜᱟᱭᱟᱱ ᱯᱩᱛᱷᱤ ᱠᱟᱱᱟ᱾ ᱥᱮᱛᱟᱜ ᱨᱮ ᱵᱮᱨᱮᱫ ᱠᱟᱛᱮ, ᱩᱢ ᱠᱟᱛᱮ, ᱱᱟᱲᱠᱟ ᱠᱟᱛᱮ, ᱪᱟᱸᱫᱚ ᱧᱩᱛᱩᱢ ᱫᱤᱭᱟᱹᱲᱟ ᱵᱟᱹᱛᱤ ᱫᱮ ᱡᱮᱨᱮᱫ ᱢᱮ, ᱥᱤᱧ ᱪᱟᱸᱫᱚ ᱫᱚ ᱥᱤᱥᱤᱨᱡᱟᱹᱣᱤᱡ, ᱧᱤᱫᱟᱹ ᱪᱟᱸᱫᱚ ᱫᱚ ᱡᱚᱜᱟᱣᱤᱡ, ᱟᱭᱳ ᱵᱟᱵᱟ ᱫᱚᱨᱮ ᱡᱟᱱᱟᱢ ᱫᱟᱛᱟ, ᱱᱚᱣᱟ ᱥᱮᱨᱮᱧ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱥᱤᱨᱡᱚᱱ ᱯᱩᱛᱷᱤ ᱨᱮ ᱚᱞ ᱢᱮᱱᱟᱜᱼᱟ᱾ ᱦᱤᱨᱤᱡ ᱯᱟᱹᱥᱤᱨ ᱵᱟᱦᱟ, ᱦᱤᱥᱤᱨᱮ ᱠᱩᱝᱠᱩᱨ ᱵᱩᱫ, ᱦᱨᱤᱫᱚᱭ ᱨᱮᱛᱮ ᱟᱸᱜᱚᱪ ᱞᱟᱹᱜᱤᱫ ᱦᱚᱲ ᱠᱚ ᱫᱩᱸᱜᱩᱫ ᱫᱩᱸᱜᱩᱫ᱾ ᱱᱚᱣᱟ ᱚᱱᱚᱬᱦᱮ ᱫᱚ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱛᱤᱨᱭᱳ ᱛᱮᱛᱟᱝ ᱚᱱᱚᱬᱦᱮ ᱯᱩᱛᱷᱤ ᱨᱮ ᱚᱞ ᱦᱮᱱᱟᱜᱼᱟ᱾ ᱠᱩᱠᱞᱤ, ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱥᱮᱨᱟᱣᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟ᱾ ᱛᱤᱨᱭᱳ ᱛᱮᱛᱟᱝ ᱚᱱᱚᱬᱦᱮ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱦᱚᱨᱤᱦᱚᱨ ᱦᱟᱸᱥᱫᱟᱭ ᱚᱞ ᱟᱠᱟᱫᱟ᱾ ᱯᱚᱦᱟ ᱫᱟᱨᱮ ᱨᱮᱱᱟᱜ ᱩᱢᱩᱞ ᱵᱟᱹᱱᱩᱜ, ᱪᱮᱦᱨᱟ ᱫᱚᱲ ᱛᱮ ᱦᱚᱲ ᱠᱚ ᱢᱳᱦ ᱜᱮᱭᱟ, ᱞᱟᱦᱟ ᱫᱟᱨᱮ ᱨᱮᱱᱟᱜ ᱪᱮᱦᱨᱟ ᱵᱟᱹᱱᱩᱜ, ᱡᱤᱭᱟᱹᱲ ᱫᱚᱲ ᱛᱮ ᱦᱚᱲ ᱠᱚ ᱡᱤᱨᱟᱹ ᱜᱮᱭᱟ᱾ ᱱᱚᱣᱟ ᱠᱟᱛᱷᱟ ᱫᱚ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱡᱩᱨᱤ ᱠᱷᱟᱹᱛᱤᱨ ᱯᱩᱛᱷᱤ ᱨᱮ ᱚᱞ ᱦᱮᱱᱟᱜᱼᱟ᱾ ᱡᱩᱨᱤ ᱠᱷᱟᱹᱛᱤᱨ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱠᱨᱤᱥᱱᱚ ᱪᱚᱱᱫᱨᱚ ᱴᱩᱰᱩᱭ ᱚᱞ ᱟᱠᱟᱫᱟ᱾ ᱵᱤᱦᱟᱨ ᱡᱚᱱᱚᱥᱚᱢᱯᱚᱨᱠᱚ ᱵᱤᱵᱷᱟᱜᱽ ᱠᱷᱚᱱ ᱦᱚᱲ ᱥᱚᱢᱵᱟᱫ ᱠᱷᱚᱵᱚᱨ ᱯᱨᱚᱛᱷᱚᱢ ᱠᱟᱜᱚᱡᱽ ᱫᱚ ᱛᱤᱥ ᱠᱷᱚᱱ ᱥᱟᱯᱲᱟᱣ ᱩᱰᱩᱠᱚᱜ ᱠᱟᱱᱟ? ᱛᱮᱞᱟ, 1947 ᱥᱟᱞ ᱠᱷᱚᱱ᱾ ᱥᱟᱶᱛᱟᱞᱤ ᱯᱟᱹᱨᱥᱤ ᱟᱨ ᱵᱟᱝᱞᱟ ᱯᱟᱹᱨᱥᱤ ᱛᱮ ᱢᱟᱨᱥᱟᱞ ᱯᱚᱛᱨᱤᱠᱟ ᱨᱮᱱ ᱥᱟᱥᱟᱯᱲᱟᱣᱤᱡ ᱫᱚ ᱚᱠᱚᱭ ᱛᱟᱦᱮᱸ ᱠᱟᱱᱟ? ᱛᱮᱞᱟ, ᱥᱤᱦᱨᱤ ᱢᱩᱨᱢᱩ᱾ ᱡᱩᱜᱽ ᱥᱤᱨᱡᱚᱞ ᱯᱚᱛᱨᱤᱠᱟ ᱫᱚ ᱪᱮᱫ ᱞᱤᱯᱤ ᱛᱮ ᱪᱷᱟᱯᱟ ᱥᱚᱫᱚᱨᱚᱜ ᱠᱟᱱᱟ? ᱛᱮᱞᱟ, ᱨᱳᱢᱟᱱ ᱞᱤᱯᱤ ᱛᱮ ᱪᱷᱟᱯᱟ ᱥᱚᱫᱚᱨᱚᱜ ᱠᱟᱱᱟ᱾ ᱥᱤᱞᱤ ᱯᱚᱛᱨᱤᱠᱟ ᱨᱮᱱ ᱫᱚ ᱚᱠᱚᱭ ᱠᱟᱱᱟᱭ ᱥᱟᱥᱟᱯᱲᱟᱣᱤᱡ? ᱛᱮᱞᱟ, ᱠᱚᱞᱮᱱᱫᱨᱚᱱᱟᱛᱷ ᱢᱟᱱᱰᱤ᱾ ᱡᱟᱱ ᱚᱡᱷᱟ ᱫᱚ ᱟᱹᱛᱩ ᱠᱷᱚᱱ ᱠᱚ ᱫᱟᱹᱲ ᱧᱤᱨ ᱠᱮᱫᱟ, ᱢᱮᱱᱠᱷᱟᱱ ᱥᱟᱱᱛᱟᱲ ᱥᱟᱶᱛᱟ ᱨᱮ ᱰᱟᱹᱱ ᱫᱚᱠᱚ ᱛᱟᱦᱮᱸᱭᱮᱱᱟ ᱡᱟᱱ ᱦᱟᱯᱟ ᱨᱮ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜ ᱟᱠᱟᱫᱟ? ᱛᱮᱞᱟ, ᱡᱟᱱ ᱦᱟᱯᱟ ᱠᱟᱹᱦᱱᱤ ᱨᱮ ᱢᱮᱱᱟᱜ ᱟᱠᱟᱫᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱪᱮᱫ ᱞᱮᱠᱟᱱ ᱯᱩᱛᱷᱤ ᱠᱟᱱᱟ? ᱛᱮᱞᱟ, ᱢᱚᱦᱟᱠᱟᱵᱵᱚ ᱯᱩᱛᱷᱤ ᱠᱟᱱᱟ᱾ ᱥᱟᱶᱛᱟᱞᱤ ᱥᱟᱦᱤᱛᱛᱚ ᱵᱤᱠᱟᱥ ᱨᱮ ᱡᱷᱚᱛᱚ ᱠᱷᱚᱱ ᱯᱟᱹᱦᱤᱞ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ, ᱵᱟᱣᱩᱞ ᱡᱩᱡᱷᱟᱹᱨ ᱥᱚᱨᱮᱱ᱾ ᱥᱮᱫᱟᱭ ᱦᱟᱯᱲᱟᱢ ᱠᱚ ᱠᱟᱛᱷᱟ ᱞᱮᱠᱟᱛᱮ ᱦᱚᱲ ᱦᱚᱯᱚᱱ ᱠᱚᱣᱟᱜ ᱯᱟᱹᱨᱤᱥ ᱚᱠᱟ ᱡᱟᱭᱜᱟ ᱨᱮᱠᱚ ᱦᱟᱹᱴᱤᱧ ᱞᱮᱫᱟ? ᱛᱮᱞᱟ, ᱥᱟᱥᱟᱝ ᱵᱮᱰᱟ ᱨᱮᱠᱚ ᱦᱟᱹᱴᱤᱧ ᱞᱮᱫᱟ᱾ ᱥᱟᱠᱟᱢ ᱚᱲᱮᱡ ᱵᱷᱮᱱᱛᱟ ᱠᱟᱛᱷᱟ ᱫᱚ ᱚᱠᱟ ᱡᱚᱦᱚᱜ ᱵᱚᱱ ᱢᱮᱱᱟ? ᱛᱮᱞᱟ, ᱵᱟᱯᱞᱟ ᱥᱟᱹᱜᱟᱹᱭ ᱢᱩᱪᱟᱹᱫᱚᱜ ᱡᱚᱦᱚᱜ᱾ ᱞᱳᱠ ᱥᱮ ᱦᱚᱲ ᱥᱟᱵᱟᱫ ᱨᱮᱱᱟᱜ ᱥᱟᱶᱦᱮᱫ ᱢᱟᱱᱮ ᱫᱚ ᱪᱮᱫ ᱠᱟᱱᱟ? ᱛᱮᱞᱟ, ᱟᱹᱛᱩ ᱦᱚᱲᱟᱜ ᱟᱹᱠᱤᱞ ᱥᱮ ᱜᱨᱟᱢ ᱠᱮ ᱞᱳᱜᱳ ᱠᱟ ᱜᱭᱟᱱ᱾ ᱦᱚᱲ ᱥᱮᱨᱮᱧ ᱞᱮᱠᱟᱛᱮ ᱢᱟᱱᱣᱟ ᱠᱚᱣᱟᱜ ᱡᱟᱱᱟᱢ ᱫᱚ ᱚᱠᱟᱨᱮ? ᱛᱮᱞᱟ, ᱦᱤᱦᱤᱲᱤ ᱯᱤᱯᱤᱲᱤ ᱨᱮ᱾ ᱥᱟᱶᱛᱟ ᱥᱩᱥᱟᱹᱨᱤᱭᱟᱹ ᱞᱮᱠᱟᱛᱮ ᱚᱠᱚᱭ ᱦᱚᱲ ᱦᱚᱯᱚᱱ ᱡᱷᱚᱛᱚ ᱠᱷᱚᱱ ᱢᱟᱲᱟᱝ ᱫᱚ ᱯᱚᱫᱽᱢᱚᱥᱨᱤ ᱥᱚᱢᱢᱟᱱᱮ ᱧᱟᱢ ᱟᱠᱟᱫᱟ? ᱛᱮᱞᱟ, ᱵᱷᱚᱜᱚᱵᱚᱛ ᱢᱩᱨᱢᱩ ᱴᱷᱟᱹᱠᱩᱨ᱾ ᱱᱮ ᱨᱟᱹᱜᱤᱭᱟᱹ, ᱟᱢ ᱨᱟᱹᱜᱤᱭᱟᱹᱛᱮ, ᱥᱟᱭ ᱨᱟᱹᱜᱤᱭᱟᱹ, ᱟᱹᱭᱩᱨ ᱞᱮᱠᱮ, ᱥᱩᱛᱩᱜ ᱞᱮᱠᱮ, ᱱᱤᱭᱟᱹ ᱜᱟᱰᱟ, ᱱᱤᱭᱟᱹ ᱡᱟᱛᱨᱟ, ᱯᱮᱨᱮᱡ ᱠᱟᱜ, ᱪᱩᱲᱟᱹᱝ ᱠᱟᱜ, ᱟᱨᱡᱟᱣ ᱞᱮ, ᱵᱤᱨᱡᱟᱣ ᱞᱮ᱾ ᱱᱚᱣᱟ ᱫᱚ ᱪᱮᱫ ᱥᱮᱨᱮᱧ ᱠᱟᱱᱟ? ᱛᱮᱞᱟ, ᱜᱟᱹᱭ ᱪᱩᱢᱟᱹᱲᱟ ᱥᱮᱨᱮᱧ ᱠᱟᱱᱟ᱾ ᱢᱟᱱᱣᱟ ᱠᱚᱣᱟᱜ ᱡᱤᱭᱚᱱ ᱨᱮ ᱛᱤᱱᱟᱹᱜ ᱛᱮᱛᱮᱫ ᱢᱮᱱᱟᱜᱼᱟ? ᱛᱮᱞᱟ, ᱯᱮᱭᱟ ᱛᱮᱛᱮᱫ ᱢᱮᱱᱟᱜᱼᱟ᱾ ᱠᱷᱮᱨᱣᱟᱞ ᱵᱤᱨ ᱜᱟᱭᱟᱱ ᱯᱩᱛᱷᱤ ᱫᱚ ᱚᱠᱚᱭᱮ ᱚᱞ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱚᱞ ᱠᱟᱱᱟ᱾ ᱥᱟᱹᱫᱷᱩ ᱨᱟᱢᱪᱟᱸᱫᱽ ᱢᱩᱨᱢᱩ ᱚᱞ ᱟᱠᱟᱫ ᱥᱚᱝᱥᱟᱨ ᱯᱷᱮᱸᱫᱽ ᱜᱟᱭᱟᱱ ᱨᱮ ᱯᱨᱤᱛᱷᱤᱵᱤᱨᱟᱡᱽ ᱠᱤᱥᱠᱩ ᱫᱚ ᱦᱟᱥᱟ ᱵᱷᱤᱴᱟᱹ ᱠᱷᱟᱹᱛᱤᱨ ᱚᱠᱚᱭ ᱥᱟᱶ ᱮ ᱢᱟᱯᱟᱜ ᱜᱚᱯᱚᱡ ᱞᱮᱱᱟ? ᱛᱮᱞᱟ, ᱢᱮᱜᱷᱨᱟᱭ ᱢᱟᱱᱰᱤ ᱥᱟᱞᱟᱜ᱾ ᱯᱚᱫᱽᱢᱚᱥᱨᱤ ᱵᱷᱟᱜᱚᱵᱚᱛ ᱢᱩᱨᱢᱩ ᱴᱷᱟᱹᱠᱩᱨ ᱫᱚ ᱪᱮᱫ ᱥᱮᱨᱮᱧ ᱠᱚ ᱛᱩᱢᱟᱹᱞ ᱡᱟᱣᱨᱟ ᱠᱟᱛᱮ ᱪᱷᱟᱯᱟ ᱥᱚᱫᱚᱨ ᱟᱠᱟᱫᱟᱭ? ᱛᱮᱞᱟ, ᱫᱚᱝ ᱥᱮᱨᱮᱧ ᱠᱚ᱾ ᱵᱤᱨ ᱵᱤᱨ ᱥᱮ ᱜᱟᱭᱟᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱨᱚᱵᱤᱞᱟᱞ ᱴᱩᱰᱩᱣᱟᱜ ᱚᱞ ᱠᱟᱱᱟ᱾ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱟᱹᱛᱩ ᱫᱚ ᱚᱠᱟᱨᱮ? ᱛᱮᱞᱟ, ᱠᱟᱹᱲᱤᱭᱟᱹᱠᱟᱴᱟ ᱟᱹᱛᱩ ᱨᱮ᱾ ᱵᱤᱨ ᱵᱤᱨ ᱥᱮ ᱜᱟᱭᱟᱱ ᱯᱩᱛᱷᱤ ᱫᱚ ᱚᱠᱟ ᱯᱚᱱᱚᱛ ᱠᱷᱚᱱ ᱪᱷᱟᱯᱟ ᱥᱚᱫᱚᱨ ᱟᱠᱟᱱᱟ? ᱛᱮᱞᱟ, ᱯᱚᱥᱪᱤᱢ ᱵᱟᱝᱞᱟ ᱯᱚᱱᱚᱛ ᱠᱷᱚᱱ᱾ ᱞᱟᱸᱫᱟᱣᱟᱱ ᱨᱟᱥᱟ ᱨᱮᱭᱟᱜ ᱥᱛᱷᱟᱭᱤ ᱵᱷᱟᱵᱽ ᱫᱚ ᱪᱮᱫ ᱠᱟᱱᱟ? ᱛᱮᱞᱟ, ᱞᱟᱸᱫᱟ᱾ ᱵᱩᱨᱩ ᱢᱟ ᱪᱮᱛᱟᱱ ᱨᱮ ᱵᱩᱨᱩ ᱥᱤᱢ ᱥᱟᱺᱰᱤ, ᱦᱟᱨᱟ ᱢᱟ ᱞᱟᱛᱟᱨ ᱨᱮ ᱯᱷᱤᱧᱪᱟᱹᱨ ᱢᱟᱨᱟᱜ᱾ ᱛᱩᱧ ᱢᱮᱡᱟ ᱵᱤᱥᱩ ᱥᱟᱨ ᱚᱜᱽᱞᱤ ᱫᱚ, ᱛᱩᱧ ᱢᱮᱡᱟ ᱵᱤᱥᱩ ᱟᱹᱯᱟᱹᱲᱤ ᱥᱟᱨ ᱫᱚ᱾ ᱱᱚᱣᱟ ᱦᱚᱲ ᱥᱮᱨᱮᱧ ᱨᱮᱫᱚ ᱚᱠᱟ ᱨᱟᱥᱟ ᱢᱮᱱᱟᱜᱼᱟ? ᱛᱮᱞᱟ, ᱫᱟᱲᱮᱭᱟᱱ ᱨᱟᱥᱟ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾